ᱤᱧᱟᱹᱜ ᱱᱤᱛ ᱦᱚᱸ ᱯᱟᱹᱛᱭᱟᱹᱣ ᱵᱟᱹᱱᱩᱜ ᱟᱱ ᱛᱤᱧᱟᱹ ᱡᱮ ᱱᱚᱝᱠᱟᱱᱤᱡ ᱢᱤᱫ ᱦᱚᱲ ᱟᱵᱚ ᱛᱟᱞᱟᱨᱮ ᱵᱟᱹᱱᱩᱜ ᱮᱭᱟ, ᱡᱟᱦᱟᱸᱭ ᱥᱟᱞᱟᱜ ᱥᱤᱧ ᱧᱤᱫᱟᱹ ᱢᱤᱫ ᱠᱟᱛᱮ ᱞᱮ ᱛᱟᱦᱮᱱ ᱛᱟᱦᱮᱸᱫ, ᱫᱩᱠ ᱨᱮ ᱵᱤᱯᱚᱫ ᱨᱮ, ᱡᱟᱦᱟᱸᱭ ᱫᱚ ᱵᱚᱭᱦᱟ ᱞᱮᱠᱟ, ᱫᱟᱫᱟ ᱞᱮᱠᱟ ᱢᱤᱫ ᱛᱮ ᱡᱷᱚᱛᱚᱣᱟᱜ ᱠᱟᱹᱢᱤ ᱠᱟᱹᱥᱱᱤ ᱛᱮᱦᱮᱧ ᱩᱱ ᱥᱮᱫᱟᱭ ᱞᱮ ᱯᱟᱨᱚᱢ ᱟᱹᱜᱩ ᱟᱠᱟᱫᱟ᱾ ᱩᱱᱤ ᱡᱮ ᱛᱮᱦᱮᱧ ᱵᱟᱹᱱᱩᱜ ᱮᱭᱟ, ᱱᱚᱣᱟ ᱢᱚᱱᱮ ᱵᱷᱤᱛᱤᱨ ᱠᱷᱚᱱᱟᱜ ᱯᱟᱹᱛᱭᱟᱹᱣ ᱵᱟᱝ ᱦᱤᱡᱩᱜ ᱠᱟᱱᱟ᱾ ᱮᱱᱛᱮ ᱨᱮᱦᱚᱸ ᱡᱟᱦᱟᱸᱭ ᱠᱚ ᱛᱮᱦᱮᱧ ᱱᱚᱰᱮ ᱫᱩᱠ ᱦᱟᱞᱟᱝ ᱨᱮᱵᱚᱱ ᱥᱚᱦᱚᱨ ᱥᱮᱴᱮᱨ ᱟᱠᱟᱱᱟ, ᱥᱟᱱᱟᱢ ᱠᱚᱜᱮ ᱜᱚᱲᱚ ᱟᱵᱚᱭᱤᱡ ᱠᱟᱱ ᱜᱮᱭᱟᱭ᱾ ᱟᱠᱚᱣᱟᱜ ᱚᱲᱟᱜ ᱦᱚᱲ ᱠᱚ ᱵᱟᱧᱪᱟᱣ ᱛᱟᱦᱮᱱ, ᱱᱟᱭᱛᱮ ᱱᱟᱯᱟᱭ ᱛᱮᱠᱚ ᱛᱟᱦᱮᱸ ᱫᱟᱲᱮᱭᱟᱜ ᱢᱟ, ᱱᱚᱝᱠᱟᱱᱟᱜ ᱜᱚᱲᱚ ᱵᱚᱱ ᱮᱢᱟ ᱠᱚᱣᱟ᱾ ᱟᱨ ᱩᱱᱤ ᱵᱟᱠᱷᱨᱟ ᱡᱟᱦᱟᱸ ᱞᱟᱹᱭ ᱛᱮᱭᱟᱜ, ᱚᱱᱟ ᱢᱟᱯᱮ ᱞᱟᱹᱭ ᱠᱟᱱ ᱜᱮ ᱛᱟᱵᱚᱱᱟ᱾ ᱤᱧᱟᱹᱜ ᱫᱚ 2000 ᱥᱟᱞ ᱠᱷᱚᱱᱟᱜ ᱟᱡᱟᱜ ᱥᱟᱞᱟᱜ ᱩᱯᱨᱩᱢ ᱢᱮᱱᱟᱜ ᱛᱤᱧᱟᱹ᱾ ᱵᱷᱟᱥᱟ ᱟᱱᱫᱳᱞᱚᱱ ᱡᱚᱠᱷᱚᱱ ᱠᱷᱩᱵ ᱪᱮᱛᱟᱱ ᱥᱮᱫ ᱨᱟᱠᱟᱵ ᱤᱫᱤ ᱦᱩᱭᱩᱜ ᱞᱟᱹᱜᱤᱫᱚᱜ ᱠᱟᱱᱟ, ᱩᱱ ᱚᱠᱛᱚ ᱪᱤᱠᱟᱹ ᱞᱮᱠᱟᱛᱮ ᱪᱟ ᱚᱠᱟ ᱯᱟᱱᱛᱷᱟ ᱯᱟᱸᱡᱟ ᱠᱟᱛᱮ ᱟᱵᱚ ᱢᱤᱫ ᱠᱟᱛᱮ ᱵᱚᱱ ᱞᱟᱹᱲᱦᱟᱹᱭᱟ, ᱱᱚᱣᱟ ᱮᱱᱟᱝ ᱠᱚ ᱞᱟᱹᱭ ᱠᱮᱫ ᱞᱮᱠᱟ ᱢᱟᱹᱱᱢᱤ ᱛᱟᱞᱟ ᱨᱮᱱᱟᱜ ᱤᱜᱳ ᱠᱷᱟᱹᱛᱤᱨ ᱢᱟᱹᱱᱢᱤ ᱵᱟᱝ ᱵᱚᱱ ᱢᱤᱫ ᱫᱟᱲᱮᱭᱟᱜᱼᱟ᱾ ᱚᱸᱰᱮ ᱠᱷᱚᱱᱟᱜ ᱟᱡ ᱪᱤᱠᱟᱹ ᱞᱮᱠᱟᱨᱮ ᱪᱮᱫ ᱢᱟᱱᱛᱟᱨ ᱫᱟᱲᱮ ᱛᱮ ᱪᱚ ᱠᱟᱹᱦᱤᱥ ᱢᱟᱹᱱᱢᱤ ᱦᱚᱸ ᱥᱚᱡᱷᱮ ᱰᱟᱦᱟᱨ ᱨᱮ ᱟᱹᱜᱩ ᱠᱟᱛᱮ ᱥᱮᱞᱮᱫ ᱦᱚᱪᱚ ᱫᱟᱲᱮᱭᱟᱭᱟᱭ, ᱱᱚᱝᱠᱟᱱᱟᱜ ᱫᱤᱞ ᱫᱟᱲᱮ ᱛᱟᱦᱮᱸ ᱠᱟᱱ ᱛᱟᱭᱟ᱾ ᱟᱫᱚ ᱩᱱ ᱡᱚᱠᱷᱚᱡᱟᱜ ᱦᱚᱸ ᱚᱱᱠᱟ ᱜᱮ ᱛᱟᱦᱮᱸ ᱠᱟᱱᱟ᱾ ᱟᱭᱢᱟ ᱜᱚᱴᱟᱝ ᱮᱴᱠᱮᱴᱚᱬᱮ ᱛᱟᱞᱟᱨᱮ ᱤᱧ ᱧᱮᱞ ᱟᱠᱟᱫᱟ, ᱟᱡᱟᱜ ᱢᱚᱱᱮ ᱵᱷᱤᱛᱤᱨ ᱨᱮ ᱡᱮ ᱫᱟᱲᱮ ᱛᱟᱦᱮᱸ ᱠᱟᱱ ᱛᱟᱭ ᱛᱟᱦᱮᱸᱫ, ᱚᱠᱟ ᱠᱷᱚᱱ ᱡᱮ ᱧᱟᱢᱟᱭ, ᱡᱟᱦᱟᱸ ᱟᱞᱮ ᱵᱟᱞᱮ ᱫᱟᱲᱮᱭᱟᱜᱼᱟ, ᱵᱷᱟᱜᱟᱣ ᱜᱚᱫᱚᱜ ᱟᱞᱮ, ᱢᱚᱱᱮ ᱨᱮᱞᱮ ᱢᱮᱱᱟ, ᱟᱫᱚ ᱩᱱᱤ ᱫᱟᱲᱮ ᱛᱮᱫᱚ ᱵᱟᱝ ᱦᱩᱭᱩᱜᱼᱟ, ᱵᱟᱢ ᱥᱚᱡᱷᱮ ᱫᱟᱲᱮᱭᱟᱭᱟ᱾ ᱩᱱᱤᱭᱟᱜ ᱢᱚᱱᱮ ᱨᱮᱫᱚ ᱮᱱᱛᱮ ᱨᱮᱦᱚᱸ ᱯᱟᱹᱛᱭᱟᱹᱣ ᱢᱮᱱᱟᱜ ᱛᱟᱭᱟ, ᱩᱱᱤ ᱥᱟᱞᱟᱜ ᱡᱩᱫᱤᱧ ᱧᱮᱯᱮᱞᱚᱜᱼᱟ, ᱩᱱᱤ ᱥᱟᱞᱟᱜ ᱡᱩᱫᱤᱧ ᱨᱚᱯᱚᱲᱚᱜᱼᱟ, ᱛᱟᱦᱚᱞᱮ ᱩᱱᱤ ᱴᱷᱤᱠ ᱰᱟᱦᱟᱨᱤᱧ ᱟᱹᱜᱩ ᱫᱟᱲᱮᱭᱟᱭᱟ, ᱤᱧᱟᱹᱜ ᱯᱟᱹᱛᱭᱟᱹᱣ ᱢᱮᱱᱟᱜ ᱛᱤᱧᱟᱹ᱾ ᱟᱨ ᱥᱟᱹᱨᱤ ᱦᱚᱸ ᱥᱟᱹᱨᱤ ᱜᱮ, ᱩᱱ ᱡᱚᱠᱷᱚᱡᱟᱜ ᱵᱷᱟᱥᱟ ᱟᱱᱫᱳᱞᱚᱱ, ᱤᱱᱟᱹ ᱯᱚᱨᱮ ᱨᱮᱱᱟᱜ ᱵᱤᱨ ᱫᱤᱥᱚᱢ ᱛᱟᱞᱟᱨᱮ ᱡᱟᱦᱟᱸ 2008 ᱥᱟᱞ ᱨᱮ ᱥᱮᱸᱜᱮᱞ ᱡᱩᱞ ᱞᱮᱱᱟ, ᱩᱱ ᱚᱠᱛᱚ ᱦᱚᱸ ᱟᱭᱢᱟ ᱞᱮᱠᱟ ᱨᱤᱠᱟᱹ ᱛᱟᱦᱮᱸ ᱠᱟᱱ ᱛᱟᱭᱟ ᱡᱮ ᱵᱤᱨ ᱛᱟᱞᱟ ᱨᱮᱱ ᱢᱟᱹᱱᱢᱤ ᱠᱚ, ᱠᱷᱮᱨᱣᱟᱞ ᱜᱩᱴ ᱨᱮᱱ ᱢᱟᱹᱱᱢᱤ ᱠᱚ ᱪᱤᱠᱟᱹ ᱞᱮᱠᱟᱨᱮ ᱵᱚᱱ ᱵᱟᱧᱪᱟᱣ ᱠᱚᱣᱟ, ᱱᱩᱠᱩ ᱡᱟᱦᱟᱸ ᱰᱟᱦᱟᱨ ᱛᱮᱠᱚ ᱛᱟᱲᱟᱢ ᱮᱫᱟ, ᱚᱱᱟ ᱰᱟᱦᱟᱨ ᱠᱷᱚᱱᱟᱜ ᱵᱚᱱ ᱨᱩᱣᱟᱹᱲ ᱟᱹᱜᱩ ᱠᱚᱣᱟ᱾ ᱪᱤᱠᱟᱹ ᱛᱮᱵᱚᱱ ᱨᱩᱣᱟᱹᱲ ᱟᱹᱜᱩ ᱠᱚᱣᱟ, ᱚᱱᱟ ᱯᱟᱱᱛᱷᱟ ᱯᱟᱸᱡᱟ ᱞᱟᱹᱜᱤᱫ ᱛᱮ ᱥᱤᱞᱜᱟᱹ ᱫᱚ ᱩᱱᱤ ᱫᱚ ᱟᱡᱟᱜ ᱡᱤᱣᱤ ᱵᱟᱝ ᱵᱚᱛᱚᱨ ᱠᱟᱛᱮ ᱦᱚᱸᱭ ᱪᱟᱞᱟᱣ ᱟᱠᱟᱱᱟᱭ᱾ ᱤᱧ ᱟᱹᱰᱤ ᱫᱷᱟᱣ ᱤᱧ ᱜᱚᱲᱚ ᱟᱠᱟᱫᱮᱭᱟ, ᱢᱤᱫ ᱛᱮᱞᱤᱧ ᱪᱟᱞᱟᱣ ᱟᱠᱟᱱᱟ᱾ ᱦᱚᱲᱢᱚ ᱡᱤᱣᱤ ᱞᱩᱠᱩ ᱞᱩᱠᱩ ᱞᱟᱲᱟᱜ ᱛᱤᱧᱟ ᱵᱚᱛᱚᱨ ᱛᱮ, ᱮᱱᱛᱮ ᱨᱮᱦᱚᱸ ᱵᱚᱭᱦᱟ ᱫᱤᱞ ᱫᱟᱲᱮ ᱥᱟᱧᱪᱟᱣ ᱛᱟᱹᱞᱤᱧᱟᱭ ᱟᱨᱮ ᱢᱮᱱᱟᱭ, "ᱪᱚᱞᱚ ᱞᱟᱝ ᱪᱟᱞᱟᱜ ᱜᱮᱭᱟ᱾" ᱱᱚᱝᱠᱟ ᱠᱟᱛᱮ ᱱᱚᱜᱼᱚᱭ ᱡᱮ ᱠᱟᱹᱢᱤ ᱟᱹᱜᱩ, ᱱᱚᱣᱟ ᱠᱟᱹᱢᱤ ᱟᱹᱜᱩ ᱛᱟᱞᱟᱨᱮ ᱟᱭᱢᱟ ᱜᱚᱴᱟᱝ ᱠᱟᱹᱢᱤ ᱠᱮᱫᱟᱭ᱾ ᱛᱮᱦᱮᱧ ᱡᱟᱦᱟᱸ ᱟᱵᱚ ᱫᱷᱟᱹᱨᱛᱤ ᱛᱟᱞᱟᱨᱮ ᱟᱹᱫᱤᱵᱟᱹᱥᱤ ᱠᱚᱣᱟᱜ ᱩᱯᱨᱩᱢ, ᱢᱤᱫ ᱥᱚᱢᱚᱭ ᱵᱮᱝᱜᱚᱞ ᱯᱚᱱᱚᱛ ᱨᱮ ᱡᱟᱦᱟᱸ ᱫᱚᱠᱚ ᱞᱟᱹᱭᱟ ᱠᱷᱮᱨᱣᱟᱞ ᱜᱩᱴ ᱨᱤᱱ ᱢᱟᱱᱣᱟ ᱫᱚ ᱢᱤᱫ ᱡᱟᱦᱟᱸ ᱢᱮᱫ ᱛᱮᱠᱚ ᱠᱚᱭᱚᱜ ᱠᱚ ᱛᱟᱦᱮᱸᱫ, ᱡᱟᱦᱟᱸ ᱵᱷᱟᱵᱽ ᱛᱮᱠᱚ ᱧᱮᱞ ᱠᱚ ᱛᱟᱦᱮᱸᱫ, ᱚᱱᱟ ᱡᱟᱭᱜᱟ ᱠᱷᱚᱱᱟᱜ ᱛᱮᱦᱮᱧ ᱟᱹᱫᱤᱵᱟᱹᱥᱤ ᱠᱚ ᱯᱚᱱᱚᱛ ᱛᱟᱞᱟᱨᱮ ᱢᱤᱫᱴᱟᱝ ᱩᱯᱨᱩᱢᱮ ᱪᱟᱞ ᱟᱠᱟᱫ ᱠᱚᱣᱟ᱾ ᱥᱮᱢᱞᱮᱫ ᱨᱮ ᱡᱚᱠᱷᱚᱱ ᱞᱤᱧ ᱠᱟᱹᱢᱤ ᱛᱟᱦᱮᱸ ᱠᱟᱱᱟ, ᱥᱮᱢᱞᱮᱫ ᱨᱮᱱᱟᱜ ᱡᱟᱦᱟᱸ ᱩᱯᱨᱩᱢ ᱩᱱ ᱚᱠᱛᱚ ᱵᱮᱝᱜᱚᱞ ᱯᱚᱱᱚᱛ ᱨᱮ ᱡᱟᱦᱟᱸ ᱪᱟᱨᱯᱟᱴᱟᱣ ᱞᱮᱱᱟ, ᱟᱡᱟᱜ ᱩᱭᱦᱟᱹᱨ ᱫᱤᱥᱟᱹᱛᱮ ᱛᱟᱲᱟᱢ ᱠᱟᱛᱮ ᱟᱨ ᱞᱮᱛᱟᱲ ᱜᱮ ᱠᱟᱹᱢᱤ ᱛᱟᱞᱟᱛᱮ ᱢᱟᱹᱱᱢᱤ ᱠᱚᱴᱷᱮᱱ ᱯᱟᱹᱛᱭᱟᱹᱣ ᱥᱟᱧᱪᱟᱣ ᱞᱮᱱᱛᱮ ᱢᱟᱹᱱᱢᱤ ᱠᱚ ᱩᱯᱤ ᱞᱮᱠᱟ ᱵᱩᱨᱩᱫ ᱵᱩᱨᱩᱫ ᱠᱚ ᱜᱚᱲᱚ ᱠᱚ ᱮᱢ ᱞᱮᱫ ᱜᱮ ᱛᱟᱦᱮᱸᱫ᱾ ᱚᱸᱰᱮ ᱠᱷᱚᱱᱟᱜ ᱥᱟᱦᱟ ᱠᱟᱛᱮ ᱦᱚᱸ ᱢᱚᱱᱮ ᱡᱤᱣᱤ ᱨᱮ ᱠᱟᱹᱦᱤᱥᱮ ᱢᱚᱱᱮ ᱞᱮᱫ ᱛᱟᱭᱟᱭ, ᱟᱫᱚ ᱱᱤᱛᱤᱡ ᱯᱚᱱᱚᱛ ᱯᱟᱨᱜᱟᱱᱟ ᱵᱟᱵᱟ ᱤᱧᱟᱹᱜ ᱫᱩᱫᱮᱞᱟ ᱛᱮᱜᱮ ᱟᱹᱰᱤᱜᱟᱱ ᱞᱤᱧ ᱱᱮᱦᱚᱨ ᱡᱚᱦᱟᱨ ᱟᱫᱮ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱠᱟᱹᱢᱤᱭᱟᱹ ᱞᱮᱠᱟᱛᱮ ᱞᱤᱧ ᱟᱹᱜᱩ ᱠᱮᱫᱮᱭᱟ ᱟᱨ ᱯᱚᱱᱚᱛ ᱛᱷᱚᱠ ᱨᱮ ᱯᱟᱨᱟᱱᱤᱠ ᱵᱟᱵᱟ ᱞᱮᱠᱟᱛᱮ ᱟᱸᱜᱤᱵᱷᱟᱨ ᱞᱮ ᱮᱢ ᱪᱟᱞ ᱟᱫᱮᱭᱟ᱾ ᱮᱢ ᱪᱟᱞ ᱯᱚᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸ ᱩᱯᱨᱩᱢ ᱢᱟᱲᱟᱝ ᱱᱩᱱ ᱥᱮᱫᱟᱭ ᱠᱟᱹᱢᱤ ᱠᱟᱛᱮ 2013 ᱠᱷᱚᱱᱟᱜ 17-18 ᱨᱮ ᱢᱤᱫ ᱠᱟᱛᱮ ᱡᱟᱦᱟᱸ ᱞᱟᱹᱲᱦᱟᱹᱭ ᱥᱟᱯᱲᱟᱣ ᱞᱮᱱᱟ, ᱤᱱᱟᱹ ᱯᱚᱨᱮ ᱢᱟᱱᱮ ᱵᱷᱟᱨᱚᱛ ᱡᱟᱠᱟᱛ ᱥᱟᱞᱟᱜ ᱢᱮᱥᱟ ᱠᱟᱛᱮ ᱪᱮᱫ ᱞᱮᱠᱟ ᱜᱚᱴᱟ ᱯᱚᱱᱚᱛ ᱨᱮᱜᱮ ᱢᱟᱹᱱᱢᱤ ᱠᱚᱠᱚ ᱥᱟᱝᱜᱚᱴᱷᱚᱱᱤᱠ ᱪᱤᱱᱦᱟᱹᱯ ᱠᱚ ᱧᱟᱢ ᱠᱮᱫᱟ, ᱢᱟᱹᱱᱢᱤ ᱠᱚᱣᱟᱜ ᱫᱩᱠ ᱨᱮ, ᱵᱤᱯᱚᱫ ᱨᱮ, ᱦᱟᱨᱠᱮᱛ ᱨᱮ ᱫᱟᱹᱲ ᱪᱟᱞᱟᱣ ᱠᱟᱛᱮ ᱚᱱᱮ ᱜᱚᱲᱚ ᱮᱢ, ᱥᱳᱥᱟᱞ ᱢᱤᱰᱤᱭᱟ ᱛᱮ ᱥᱚᱸᱜᱮ ᱥᱚᱸᱜᱮ ᱡᱟᱦᱟᱱᱟᱜ ᱠᱷᱚᱵᱚᱨ ᱜᱮ ᱯᱟᱥᱱᱟᱣ, ᱡᱟᱦᱟᱸᱭᱟᱜ ᱠᱩᱠᱞᱤ ᱨᱮᱱᱟᱜ ᱛᱮᱞᱟ ᱜᱮ ᱟᱹᱰᱤ ᱞᱚᱜᱚᱱ ᱱᱩᱱᱟᱹᱜ ᱠᱟᱹᱢᱤ ᱵᱮᱥᱛᱚ ᱨᱮ ᱛᱟᱦᱮᱱ ᱛᱩᱞᱩᱡ ᱨᱮᱦᱚᱸ ᱪᱮᱫ ᱞᱮᱠᱟᱨᱮ ᱡᱮ ᱮᱢ ᱫᱟᱲᱮᱭᱟᱜ ᱛᱟᱦᱮᱸᱫ, ᱡᱟᱦᱟᱸ ᱠᱚ ᱚᱞ ᱵᱮᱞ ᱛᱟᱞᱟᱛᱮ ᱟᱡ ᱠᱚᱴᱷᱮᱱᱮ ᱯᱟᱥᱱᱟᱣ ᱫᱟᱲᱮᱭᱟᱜᱼᱟᱭ, ᱚᱱᱟ ᱫᱚ ᱞᱟᱹᱭ ᱛᱮᱭᱟᱜ ᱫᱚ ᱵᱟᱝ ᱠᱟᱱᱟ᱾ ᱚᱱᱠᱟᱱ ᱫᱟᱲᱮ ᱫᱚ ᱡᱷᱚᱛᱚ ᱦᱚᱲ ᱴᱷᱮᱱ, ᱢᱟᱹᱱᱢᱤ ᱴᱷᱮᱱ ᱫᱚ ᱵᱟᱝ ᱛᱟᱦᱮᱱᱟ᱾ ᱤᱱᱟᱹ ᱯᱚᱨᱮ ᱱᱤᱛᱚᱜᱟᱜ ᱚᱠᱛᱚ ᱨᱮ ᱢᱟᱹᱱᱢᱤ ᱠᱚᱣᱟᱜ ᱟᱨᱦᱚᱸ ᱪᱮᱫ ᱪᱟᱹᱦᱤᱫᱟ ᱢᱮᱱᱟᱜᱼᱟ, ᱪᱮᱫ ᱞᱮᱠᱟ ᱠᱟᱛᱮ ᱢᱟᱹᱱᱢᱤ ᱠᱚ ᱢᱤᱫ ᱠᱚ ᱦᱩᱭᱩᱜᱼᱟ, ᱱᱚᱝᱠᱟᱱᱟᱜ ᱩᱭᱦᱟᱹᱨ ᱵᱷᱟᱵᱽᱱᱟ ᱟᱡᱟᱜ ᱩᱭᱦᱟᱹᱨ ᱫᱤᱥᱟᱹ ᱛᱮᱜᱮ ᱛᱮᱦᱮᱧ ᱡᱟᱦᱟᱸ United Forum of All Adivasi Organization ᱵᱚᱱ ᱵᱮᱱᱟᱣ ᱠᱟᱫᱟ ᱨᱟᱲ ᱵᱟᱝᱞᱟ ᱨᱮ, ᱟᱡᱟᱜ ᱩᱭᱦᱟᱹᱨ ᱵᱷᱟᱵᱽᱱᱟ ᱛᱮᱜᱮ, ᱟᱡᱟᱜ ᱫᱩᱫᱮᱞᱟ ᱛᱮᱜᱮ ᱚᱸᱰᱮ ᱦᱚᱦᱚ ᱫᱩᱲᱩᱵ ᱠᱟᱛᱮ ᱛᱮᱦᱮᱧ ᱱᱚᱝᱠᱟᱱᱟᱜ ᱯᱷᱳᱨᱟᱢ ᱵᱮᱱᱟᱣ ᱠᱟᱛᱮ ᱟᱹᱫᱤᱵᱟᱹᱥᱤ ᱠᱚ ᱢᱤᱫ ᱨᱮᱱᱟᱜ ᱠᱟᱛᱷᱟ ᱵᱚᱱ ᱩᱭᱦᱟᱹᱨ ᱧᱟᱢ ᱫᱟᱲᱮᱭᱟᱜ ᱠᱟᱱᱟ᱾ ᱮᱱᱟᱝ ᱠᱷᱚᱱᱟᱜ ᱡᱟᱦᱟᱸ ᱡᱟᱭᱜᱟ ᱨᱮᱜᱮ ᱟᱡ ᱮ ᱡᱚᱯᱲᱟᱜ ᱠᱟᱱᱟᱭ, ᱡᱟᱦᱟᱸ ᱜᱮ ᱥᱟᱵᱟᱭ, ᱚᱱᱟ ᱜᱮ ᱞᱟᱹᱭᱟ ᱡᱮ ᱡᱩᱞᱩᱜ ᱤᱯᱤᱞ ᱞᱮᱠᱟ ᱚᱱᱟ ᱜᱮ ᱡᱩᱞᱩᱜ ᱛᱟᱦᱮᱸᱫ, ᱚᱱᱟ ᱜᱮ ᱯᱟᱥᱱᱟᱜ ᱛᱟᱦᱮᱸᱫ, ᱥᱟᱱᱟᱢ ᱠᱚᱴᱷᱮᱱ ᱚᱱᱟ ᱜᱮ ᱢᱮᱫ ᱨᱮ ᱧᱮᱞ ᱧᱟᱢᱚᱜ ᱛᱟᱦᱮᱸᱫ, ᱛᱟᱨᱠᱚᱜ ᱛᱟᱦᱮᱸᱫ᱾ ᱟᱫᱚ ᱛᱮᱦᱮᱧ ᱩᱱᱤᱭᱟᱜ ᱚᱱᱟ ᱛᱟᱨᱠᱚ ᱟᱲᱟᱝ ᱟᱵᱚ ᱠᱚ ᱛᱟᱞᱟ ᱠᱷᱚᱱ ᱵᱚᱱ ᱟᱫ ᱠᱮᱫᱟ᱾ ᱚᱠᱚᱭᱟᱜ ᱦᱚᱨ ᱫᱤᱥᱟᱹ ᱛᱮᱵᱚᱱ ᱞᱟᱦᱟ ᱪᱟᱞᱟᱜᱼᱟ? ᱚᱠᱚᱭᱮ ᱟᱹᱭᱩᱨ ᱵᱚᱱᱟᱭ? ᱫᱩᱠ ᱵᱤᱯᱚᱫ ᱨᱮ ᱚᱠᱚᱭ ᱛᱤᱸᱜᱩᱱᱟᱭ? ᱚᱠᱚᱭᱮ ᱧᱮᱞ ᱵᱚᱱᱟᱭ? ᱚᱠᱚᱭᱟᱜ ᱪᱷᱟᱛᱟ ᱩᱢᱩᱞ ᱨᱮ ᱩᱢᱩᱞ ᱠᱟᱛᱮ ᱫᱤᱞ ᱫᱟᱲᱮ ᱵᱚᱱ ᱥᱟᱧᱪᱟᱣᱟ? ᱱᱚᱝᱠᱟᱱᱟᱜ ᱠᱟᱛᱷᱟ ᱠᱚ ᱩᱭᱦᱟᱹᱨ ᱵᱷᱟᱵᱽᱱᱟ ᱞᱮᱠᱷᱟᱱ ᱟᱹᱰᱤᱜᱮ ᱥᱟᱶᱛᱟ ᱞᱟᱹᱜᱤᱫ ᱦᱚᱸ ᱵᱚᱛᱚᱨ ᱵᱩᱡᱷᱟᱹᱜᱼᱟ᱾ ᱟᱨ ᱱᱤᱡᱮ ᱦᱚᱸ ᱵᱟᱹᱭ ᱵᱟᱹᱭᱛᱮ ᱫᱤᱞ ᱫᱟᱲᱮ ᱠᱚᱦᱚᱸ ᱟᱫᱚᱜ ᱠᱟᱱᱟ, ᱡᱮ ᱚᱠᱚᱭ ᱵᱚᱭᱦᱟ ᱥᱩᱨ ᱨᱮ ᱛᱤᱸᱜᱩ ᱠᱟᱛᱮ ᱜᱮ ᱵᱟᱧᱪᱟᱣᱤᱧᱟ, ᱚᱠᱚᱭ ᱵᱚᱭᱦᱟ ᱜᱚᱲᱚᱭ ᱤᱢᱟᱹᱧᱟ᱾ ᱟᱫᱚ ᱱᱚᱝᱠᱟᱱᱟᱜ ᱢᱩᱦᱤᱢ ᱚᱠᱛᱚ ᱨᱮ ᱞᱟᱦᱟ ᱪᱟᱞᱟᱜ ᱨᱮᱱᱟᱜ ᱠᱟᱛᱷᱟ ᱩᱭᱦᱟᱹᱨ ᱦᱩᱭᱩᱜ ᱛᱟᱵᱚᱱᱟ᱾ ᱛᱮᱦᱮᱧ ᱱᱚᱰᱮ ᱯᱷᱳᱨᱟᱢ ᱯᱟᱦᱴᱟ ᱠᱷᱚᱱᱟᱜ ᱦᱚᱸ ᱠᱟᱹᱢᱤ ᱦᱚᱨᱟ ᱵᱚᱱ ᱡᱟᱣ ᱥᱟᱢᱴᱟᱣ ᱞᱮᱫᱟ, ᱠᱟᱹᱢᱤ ᱠᱟᱫᱟ᱾ ᱟᱡᱟᱜ ᱩᱭᱦᱟᱹᱨ ᱫᱤᱥᱟᱹ ᱰᱟᱦᱟᱨ ᱠᱷᱚᱱᱟᱜ ᱟᱞᱚᱵᱚᱱ ᱥᱟᱦᱟᱜ ᱢᱟ᱾ ᱟᱵᱚ ᱡᱟᱦᱟᱸ ᱩᱰᱟᱹᱝ ᱵᱚᱱ ᱫᱟᱲᱮᱭᱟᱜᱼᱟ, ᱟᱡ ᱞᱮᱠᱟ ᱫᱚ ᱵᱟᱵᱚᱱ ᱫᱟᱲᱮᱭᱟᱜᱼᱟ, ᱢᱮᱱᱠᱷᱟᱱ ᱡᱮ ᱩᱰᱟᱹᱝ ᱟᱵᱚ ᱵᱷᱤᱛᱤᱨ ᱨᱮᱱᱟᱜ ᱩᱭᱦᱟᱹᱨ ᱵᱷᱟᱵᱽᱱᱟ ᱢᱮᱱᱟᱜ ᱛᱟᱵᱚᱱᱟ, ᱚᱱᱟ ᱵᱚᱱ ᱞᱟᱦᱟ ᱤᱫᱤᱭᱟ, ᱛᱚᱵᱮ ᱟᱱᱟ ᱟᱡᱟᱜ ᱩᱭᱦᱟᱹᱨ ᱵᱷᱟᱵᱽᱱᱟ ᱥᱮ ᱟᱡᱟᱜ ᱚᱱᱛᱚᱨ ᱡᱤᱣᱤ ᱨᱮᱱᱟᱜ ᱠᱟᱹᱢᱤ ᱠᱟᱹᱥᱱᱤ ᱵᱚᱱ ᱯᱩᱨᱟᱹᱣ ᱫᱟᱲᱮᱭᱟᱜ ᱛᱟᱭᱟ, ᱛᱚᱵᱮ ᱟᱱᱟ ᱦᱟᱱᱟ ᱯᱩᱨᱤ ᱨᱮ ᱥᱩᱠ ᱛᱮ ᱱᱟᱭᱛᱮ ᱱᱟᱯᱟᱭ ᱛᱮ ᱛᱟᱦᱮᱸ ᱫᱟᱲᱮᱭᱟᱜᱼᱟᱭ᱾ ᱚᱱᱟ ᱩᱭᱦᱟᱹᱨ ᱠᱟᱛᱮᱫ ᱜᱮ ᱟᱵᱚ ᱠᱟᱹᱢᱤ ᱞᱟᱦᱟ ᱤᱫᱤ ᱦᱩᱭᱩᱜ ᱛᱟᱵᱚᱱᱟ᱾ ᱟᱫᱚ ᱡᱟᱹᱥᱛᱤ ᱠᱟᱛᱷᱟ ᱫᱚ ᱵᱟᱹᱧ ᱞᱟᱹᱭᱟ, ᱥᱟᱱᱟᱢ ᱠᱚᱜᱮ ᱵᱚᱱ ᱵᱟᱲᱟᱭ ᱜᱮᱭᱟ, ᱥᱩᱨ ᱨᱮ ᱢᱮᱱᱟᱜ ᱵᱚᱱᱟ, ᱧᱮᱞ ᱟᱠᱟᱫᱮᱭᱟ ᱵᱚᱱ, ᱟᱸᱡᱚᱢ ᱟᱠᱟᱫ ᱜᱮᱭᱟ ᱵᱚᱱ᱾ ᱚᱱᱟᱛᱮ ᱟᱡᱟᱜ ᱟᱭᱢᱟ ᱜᱚᱴᱟᱝ ᱠᱟᱹᱦᱱᱤ ᱢᱮᱱᱟᱜ ᱛᱟᱭᱟ ᱱᱩᱱ ᱫᱤᱱ ᱡᱤᱭᱚᱱ ᱨᱮᱱᱟᱜ᱾ ᱡᱟᱱᱟᱢ ᱛᱟᱨᱟ ᱠᱷᱚᱱᱟᱜ ᱜᱮ ᱢᱤᱫ ᱞᱮᱠᱟ ᱞᱟᱹᱲᱦᱟᱹᱭ ᱟᱠᱟ ᱜᱮ ᱢᱮᱱᱟᱭᱟ, ᱢᱮᱱᱫᱚ ᱵᱚᱸᱜᱟ ᱛᱟᱞᱟᱛᱮ ᱰᱟᱦᱟᱨᱟᱜ ᱨᱮᱦᱚᱸ ᱞᱟᱹᱲᱦᱟᱹᱭ ᱡᱤᱭᱚᱱ ᱨᱮᱜᱮ ᱩᱱᱤ ᱫᱚ ᱟᱡᱟᱜ ᱡᱤᱣᱤ ᱵᱟᱹᱛᱤ ᱤᱬᱤᱡ ᱦᱚᱪᱚ ᱞᱮᱫᱟᱭ᱾ ᱛᱟᱦᱞᱮ ᱱᱩᱭᱟᱜ ᱠᱟᱹᱨᱫᱷᱟᱹᱱᱤ ᱨᱮᱱᱟᱜ ᱠᱟᱛᱷᱟ ᱵᱟᱝ ᱪᱟᱵᱟᱜᱼᱟ ᱞᱟᱹᱭᱛᱮ᱾ 23 ᱵᱚᱪᱷᱚᱨ ᱫᱷᱚᱨᱮ ᱟᱡ ᱥᱟᱞᱟᱜ ᱢᱮᱥᱟ ᱢᱤᱱᱟᱹᱧᱟ, ᱟᱭᱢᱟ ᱜᱚᱴᱟᱝ ᱡᱤᱭᱚᱱ ᱨᱮᱱᱟᱜ ᱠᱟᱹᱢᱤ ᱠᱟᱹᱥᱱᱤ ᱨᱮ, ᱫᱩᱠ ᱵᱤᱯᱚᱫ ᱨᱮ ᱛᱟᱦᱮᱸ ᱠᱟᱱᱟ᱾ ᱚᱱᱟᱛᱮ ᱛᱮᱦᱮᱧ ᱞᱮᱠᱟᱱ ᱫᱤᱱ ᱨᱮ ᱡᱷᱚᱛᱚ ᱠᱟᱛᱷᱟ ᱩᱭᱦᱟᱹᱨ ᱵᱟᱝ ᱦᱤᱡᱩᱜᱼᱟ᱾ ᱡᱟᱦᱟᱸ ᱩᱰᱟᱹᱝ ᱵᱟᱲᱟᱭ ᱜᱮᱭᱟ ᱵᱚᱱ, ᱤᱱᱟᱹ ᱠᱚᱵᱚᱱ ᱞᱟᱹᱭ ᱟᱠᱟᱫ ᱜᱮᱭᱟ᱾ ᱤᱧ ᱦᱚᱸ ᱤᱱᱟᱹ ᱴᱩᱠᱩ ᱞᱟᱹᱭ ᱠᱟᱛᱮᱫ ᱜᱮ ᱛᱮᱦᱮᱧᱟᱜ ᱦᱩᱰᱤᱧ ᱢᱟᱪᱷᱟ ᱠᱟᱛᱷᱟ ᱫᱚ ᱱᱚᱰᱮᱧ ᱢᱩᱪᱟᱹᱫ ᱠᱮᱫ ᱛᱤᱧᱟ᱾ ᱢᱟ ᱛᱟᱦᱞᱮ ᱥᱟᱱᱟᱢ ᱠᱚᱜᱮ ᱟᱨᱦᱚᱸ ᱫᱩᱠ ᱡᱚᱦᱟᱨ ᱤᱧ ᱪᱟᱞ ᱟᱵᱚᱱ ᱠᱟᱱᱟ᱾ ᱥᱟᱹᱨᱤᱜᱮ ᱛᱮᱦᱮᱧ ᱡᱟᱦᱟᱸ ᱱᱚᱰᱮ ᱚᱨᱡᱩᱱ ᱵᱟᱹᱵᱩ ᱤᱫᱤ ᱠᱟᱛᱮ ᱢᱤᱫᱴᱟᱝ ᱥᱚᱨᱚᱱ ᱥᱚᱵᱷᱟ ᱵᱚᱱ ᱥᱟᱯᱲᱟᱣ ᱞᱮᱫᱟ, ᱟᱭᱢᱟ ᱞᱮᱠᱟᱱᱟᱜ ᱠᱟᱛᱷᱟ, ᱟᱭᱢᱟ ᱞᱮᱠᱟᱱᱟᱜ ᱠᱟᱹᱢᱤ ᱦᱚᱨᱟ ᱠᱚ ᱞᱟᱹᱭ ᱟᱠᱟᱫ ᱛᱟᱵᱚᱱᱟ ᱟᱵᱚᱨᱮᱱ ᱱᱚᱣᱟ ᱥᱚᱨᱚᱱ ᱥᱚᱵᱷᱟ ᱨᱮ ᱥᱮᱴᱮᱨ ᱠᱟᱛᱮ᱾ ᱟᱫᱚ ᱢᱩᱪᱟᱹᱫᱟᱵᱚᱱ, ᱟᱫᱚ ᱞᱟᱹᱭ ᱛᱮᱱᱟᱜ ᱫᱚ